ᱟᱫᱚ ᱱᱟᱦᱟᱜ ᱰᱤᱭᱩᱴᱤ ᱛᱟᱵᱚᱧ ᱥᱟᱯᱲᱟᱜ ᱠᱟᱱᱟ᱾ ᱴᱟᱭᱤᱢ ᱢᱟ ᱦᱩᱭ ᱡᱟᱣᱨᱟᱭᱮᱱᱟ᱾ ᱠᱟᱹᱢᱤ ᱠᱚᱢᱟ ᱛᱟᱞᱮ ᱪᱮᱫ ᱦᱚᱸ ᱵᱟᱹᱱᱩᱜᱼᱟ, ᱡᱚᱢ ᱠᱟᱛᱮ ᱞᱮ ᱜᱤᱛᱤᱡ ᱠᱚᱜ ᱠᱟᱱᱟ᱾ ᱟᱫᱚ ᱟᱨ ᱥᱤᱛᱩᱝ ᱢᱟ ᱡᱟᱦᱟᱸ ᱯᱟᱜᱚᱞ ᱵᱩᱡᱷᱟᱹᱜ ᱠᱟᱱᱟ, ᱞᱟᱜᱟᱜ ᱠᱟᱱᱟ ᱪᱮᱫ ᱞᱮᱠᱟ ᱯᱟᱜᱚᱭ ᱮᱢ ᱠᱟᱜᱼᱟ᱾ ᱨᱤᱢᱤᱞ ᱨᱤᱢᱤᱞ ᱟᱠᱟᱜᱼᱟᱭ ᱟᱨ ᱩᱫᱽᱜᱟᱹᱨ ᱟᱹᱰᱤ ᱯᱚᱦᱚ ᱵᱩᱡᱷᱟᱹᱜ ᱠᱟᱱᱟ᱾ ᱪᱚᱞᱚ, ᱫᱟᱠᱟ ᱠᱚᱵᱚ ᱡᱚᱢ ᱞᱮᱜᱮ, ᱛᱟᱨᱯᱚᱨᱮ ᱥᱮᱠᱮᱱᱰ ᱴᱟᱭᱤᱢ ᱨᱮ ᱧᱮᱞ ᱦᱩᱭᱩᱜᱼᱟ ᱪᱮᱫ ᱠᱚ ᱠᱟᱹᱢᱤᱜ ᱠᱟᱱᱟ ᱵᱟᱭ ᱠᱟᱹᱢᱤᱜ ᱠᱟᱱᱟ᱾ ᱩᱫᱽᱜᱟᱹᱨ ᱛᱮᱢᱟᱧ ᱞᱚᱦᱚᱫ ᱪᱟᱵᱟᱭᱮᱱᱟ᱾ ᱟᱨ ᱛᱤᱱᱟᱹᱜ ᱫᱤᱱ ᱪᱚ ᱫᱤᱱ ᱜᱮ ᱫᱟᱜ ᱵᱟᱲᱟ ᱠᱮᱜᱼᱟᱭ, ᱠᱤᱱᱛᱩ ᱫᱟᱜ ᱨᱮᱭᱟᱜ ᱪᱮᱫ ᱦᱚᱸ ᱵᱷᱮᱞᱩ ᱜᱮ ᱵᱟᱭ ᱛᱟᱦᱮᱸ ᱞᱮᱱᱟ᱾ ᱮᱱᱛᱮ ᱨᱮᱦᱚᱸ ᱩᱫᱽᱜᱟᱹᱨ ᱠᱟᱱᱟ᱾ ᱯᱩᱭᱞᱩ ᱨᱮ ᱥᱟᱱᱟᱢ ᱠᱚᱜᱮ ᱡᱚᱦᱟᱨ᱾ ᱜᱟᱛᱮ ᱠᱚ, ᱛᱮᱦᱮᱧᱟᱜ ᱯᱟᱜᱚ ᱫᱚ ᱛᱟᱵᱚ ᱟᱹᱰᱤ ᱠᱷᱟᱨᱟᱯ ᱜᱮᱭᱟ᱾ ᱱᱚᱜᱼᱚ ᱱᱚᱝᱠᱟ ᱧᱮᱞ ᱫᱟᱲᱮᱭᱟᱜ ᱠᱟᱱᱟ ᱯᱮ, ᱨᱤᱢᱤᱞ ᱨᱤᱢᱤᱞ ᱟᱠᱟᱫᱼᱟᱭ, ᱠᱤᱱᱛᱩ ᱱᱤᱛᱚᱜ ᱜᱮ ᱥᱟᱸᱜᱮ ᱥᱟᱸᱜᱮ ᱫᱟᱜᱮᱫ ᱛᱟᱦᱮᱸ ᱫᱚ, ᱫᱟᱜ ᱫᱚ ᱵᱚᱱᱫ ᱟᱠᱟᱫᱼᱟᱭ᱾ ᱱᱚᱛᱮ ᱢᱟ ᱫᱤᱱ ᱜᱮ ᱫᱟᱜᱮᱜᱼᱟ, ᱫᱤᱱ ᱜᱮ᱾ ᱛᱮᱦᱮᱧ ᱦᱚᱸ ᱱᱤᱛᱚᱜ ᱧᱩᱨ ᱵᱟᱲᱟ ᱠᱮᱜᱼᱟ, ᱱᱤᱛᱚᱜ ᱠᱟᱹᱴᱤᱡ ᱛᱷᱤᱨ ᱧᱚᱜ ᱟᱠᱟᱜᱼᱟ᱾ ᱦᱚᱲ ᱫᱤᱥᱚᱢ ᱥᱮᱫ ᱪᱟᱥ ᱞᱟᱹᱜᱤᱫ ᱫᱟᱜ ᱵᱟᱠᱚ ᱧᱟᱢᱮᱜᱼᱟ, ᱱᱚᱛᱮ ᱪᱟᱥ ᱵᱟᱹᱱᱩᱜ ᱟᱹᱱᱤᱡ, ᱪᱮᱫ ᱦᱚᱸ ᱵᱟᱹᱱᱩᱜ ᱟᱹᱱᱤᱡ, ᱫᱤᱱ ᱜᱮ ᱫᱟᱜ ᱜᱮ ᱫᱟᱜ᱾ ᱛᱚ ᱴᱟᱭᱤᱢ ᱦᱩᱭ ᱠᱟᱱᱟ ᱛᱟᱵᱚ ᱜᱩᱴᱮ, ᱫᱟᱠᱟ ᱵᱚ ᱡᱚᱢᱟ᱾ ᱛᱮᱦᱮᱧ ᱫᱚ ᱠᱟᱹᱴᱤᱡ ᱪᱤᱠᱮᱱ ᱠᱚ ᱦᱩᱭ ᱵᱟᱲᱟ ᱧᱚᱜ ᱟᱠᱟᱱᱟ᱾ ᱫᱟᱠᱟ ᱡᱚᱢ ᱠᱟᱛᱮ ᱩᱴᱷᱟᱹᱣ ᱦᱩᱭᱩᱜᱼᱟ᱾ ᱛᱮᱦᱮᱧ ᱢᱟ ᱨᱳᱵᱵᱟᱨ ᱠᱟᱱᱟ ᱥᱮ, ᱟᱨ ᱛᱟᱨᱯᱚᱨᱮ ᱠᱟᱹᱢᱤ ᱦᱚᱸ ᱛᱟᱞᱮ ᱚᱱᱠᱟ ᱫᱚ ᱵᱟᱹᱪᱩᱜ ᱟᱹᱱᱤᱡ᱾ ᱠᱟᱹᱢᱤ ᱵᱟᱹᱱᱩᱜ ᱛᱮ ᱦᱟᱸᱰᱮ ᱱᱟᱰᱮ ᱪᱟᱨᱢᱟᱜ ᱛᱟᱨᱢᱟᱜ ᱞᱮ ᱫᱩᱲᱩᱵ ᱵᱟᱲᱟᱭ ᱠᱟᱱᱟ᱾ ᱫᱟᱠᱟ ᱡᱚᱢ ᱴᱷᱤᱠ ᱠᱟᱛᱮ ᱩᱴᱷᱟᱹᱣ ᱦᱩᱭᱩᱜᱼᱟ᱾ ᱟᱨ ᱪᱮᱫ, ᱡᱟᱹᱯᱩᱫ ᱫᱤᱱ ᱫᱚ ᱵᱩᱪᱷᱨᱤ ᱜᱮ ᱚᱱᱠᱟ ᱜᱮ᱾ ᱱᱚᱰᱮ ᱫᱚ ᱠᱟᱹᱢᱤ ᱫᱚ ᱪᱮᱫ ᱦᱚᱸ ᱵᱟᱭ ᱦᱩᱭᱩᱜᱼᱟ, ᱠᱷᱟᱹᱞᱤ ᱦᱮᱡ ᱠᱟᱛᱮ ᱞᱮ ᱫᱩᱲᱩᱵ ᱵᱟᱲᱟᱜᱼᱟ ᱟᱨ ᱞᱮ ᱥᱮᱱᱚᱜᱼᱟ᱾ ᱟᱨᱮᱢ ᱪᱤᱠᱟᱹᱭᱟ, ᱦᱟᱹᱡᱨᱟᱹ ᱢᱟ ᱡᱟᱦᱟᱸ ᱞᱮᱠᱟ ᱛᱮ ᱨᱮᱦᱚᱸ ᱧᱟᱢ ᱫᱚᱨᱠᱟᱨ ᱪᱮ ᱵᱟᱝᱟ? ᱚᱱᱟ ᱠᱷᱟᱹᱛᱤᱨ ᱛᱮ ᱦᱮᱡ ᱠᱟᱛᱮ ᱞᱮ ᱫᱩᱲᱩᱵ ᱵᱟᱲᱟᱜᱼᱟ᱾ ᱟᱹᱭᱩᱵ ᱞᱮ ᱯᱷᱳᱱ ᱟᱠᱚᱣᱟ, ᱵᱟᱝᱟ ᱛᱮᱦᱮᱧ ᱫᱚ ᱪᱮᱫ ᱦᱚᱸ ᱵᱟᱝᱟ ᱥᱮ ᱡᱟᱦᱟᱱᱟᱜ ᱜᱮ ᱠᱟᱹᱢᱤ᱾ ᱦᱟᱯᱮ ᱠᱚᱲᱟ ᱠᱚ ᱛᱟᱞᱮ ᱠᱚ ᱦᱮᱡ ᱞᱮᱱ ᱜᱮ, ᱛᱟᱨᱯᱚᱨᱮ ᱫᱟᱠᱟ ᱡᱚᱢ ᱦᱩᱭᱩᱜᱼᱟ᱾ ᱟᱫᱷᱟᱱ ᱫᱚ ᱵᱷᱤᱛᱨᱤ ᱠᱚ ᱪᱟᱞᱟᱣ ᱟᱠᱟᱱᱟ ᱛᱟᱞᱮ, ᱩᱱᱠᱩ ᱠᱚ ᱦᱮᱡ ᱞᱮᱱ ᱜᱮ, ᱛᱟᱨᱯᱚᱨᱮ ᱫᱟᱠᱟ ᱡᱚᱢ ᱦᱩᱭᱩᱜᱼᱟ᱾ ᱴᱟᱭᱤᱢ ᱦᱩᱭ ᱜᱚᱫ ᱮᱱᱟ ᱱᱟᱦᱟᱜ ᱦᱤᱡᱩᱜ ᱞᱟᱹᱜᱤᱫ ᱠᱚ᱾ ᱟᱫᱚ ᱢᱤᱫ ᱛᱮᱞᱮ ᱡᱚᱢᱟ, ᱟᱫᱚ ᱚᱱᱟᱛᱮ ᱛᱟᱺᱜᱤ ᱧᱚᱜ ᱟᱠᱟᱫ ᱠᱚᱣᱟ ᱛᱟᱵᱚ ᱦᱮᱡ ᱞᱮᱱ᱾ ᱛᱚ, ᱯᱷᱟᱭᱱᱟᱞᱤ ᱮᱭᱟᱨᱯᱳᱨᱴ ᱠᱷᱚᱱᱤᱧ ᱚᱰᱚᱠ ᱮᱱᱟ ᱛᱟᱵᱚ᱾ ᱥᱚᱠᱛᱚ ᱧᱩᱨᱟ ᱯᱟᱪᱮ᱾